ᱥᱟᱹᱨᱤ ᱫᱷᱚᱨᱚᱢ ᱠᱳᱰ ᱠᱚᱞᱚᱢ ᱞᱟᱹᱜᱤᱫ ᱥᱟᱞᱠᱷᱟᱱ ᱢᱩᱨᱢᱩ ᱫᱚ ᱪᱮᱫᱟᱜ? ᱤᱧ ᱦᱚᱸᱧ ᱜᱚᱲᱚ ᱟᱯᱮᱭᱟ᱾ ᱠᱟᱨᱚᱱ ᱵᱷᱟᱨᱚᱛ ᱨᱮᱱ ᱟᱹᱫᱤᱵᱟᱹᱥᱤ ᱠᱚ ᱛᱮᱦᱮᱧ ᱦᱤᱱᱫᱩ, ᱢᱩᱥᱞᱤᱢ, ᱠᱷᱨᱤᱥᱴᱟᱱ, ᱵᱳᱫᱽᱫᱷᱚ, ᱡᱚᱭᱱᱚ, ᱥᱤᱠᱷ ᱵᱟᱝ ᱠᱟᱱᱟ ᱵᱚᱱ᱾ ᱟᱨ ᱥᱟᱱᱟᱢ ᱟᱹᱫᱤᱵᱟᱹᱥᱤ ᱜᱮ ᱟᱵᱚ ᱯᱨᱚᱠᱨᱤᱛᱤᱠ ᱯᱩᱡᱟᱹᱜ ᱠᱟᱱᱟ ᱵᱚᱱ᱾ ᱚᱱᱟ ᱦᱤᱥᱟᱹᱵ ᱛᱮ ᱟᱵᱚ ᱡᱟᱦᱟᱸ ᱧᱩᱛᱩᱢ ᱛᱮᱜᱮ ᱟᱵᱚ ᱵᱷᱟᱨᱚᱛ ᱥᱚᱨᱠᱟᱨ ᱫᱷᱚᱨᱚᱢ ᱠᱳᱰ ᱮ ᱮᱢᱟᱵᱚᱱ ᱢᱟ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱞᱟᱥᱟᱲᱦᱮᱫ ᱡᱚᱦᱟᱨ᱾ ᱤᱧ ᱜᱮ ᱦᱤᱢᱟᱝᱥᱩ ᱥᱚᱨᱮᱱ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱤᱪᱟᱹᱨ ᱟᱛᱤᱧ ᱥᱮᱴᱮᱨ ᱮᱱᱟ᱾ ᱵᱤᱪᱟᱹᱨ ᱫᱚ ᱱᱚᱣᱟ ᱜᱮ, ᱡᱟᱦᱟᱸ ᱥᱟᱨᱱᱟ ᱫᱷᱚᱨᱚᱢ ᱵᱟᱵᱚᱫ 30ᱥᱮ ᱰᱤᱥᱮᱢᱵᱚᱨ ᱵᱷᱟᱨᱚᱛ ᱵᱚᱱᱫᱷ ᱰᱟᱠᱨᱟᱣ ᱛᱟᱦᱮᱸ ᱠᱟᱱᱟ᱾ ᱟᱨ ᱱᱚᱣᱟ ᱵᱷᱟᱨᱚᱛ ᱵᱚᱱᱫᱷ ᱥᱟᱨᱱᱟ ᱫᱷᱚᱨᱚᱢ ᱫᱩᱞᱟᱹᱲᱤᱭᱟᱹ ᱠᱚ ᱟᱹᱰᱤ ᱛᱮᱫ ᱠᱚ ᱥᱟᱠᱥᱮᱥᱯᱷᱩᱞ ᱱᱚᱣᱟ ᱵᱚᱱᱫᱤ ᱠᱚ ᱠᱟᱹᱢᱤ ᱠᱮᱜᱼᱟ᱾ ᱢᱮᱱᱠᱷᱟᱱ ᱱᱚᱣᱟ ᱯᱤᱪᱷᱮ ᱨᱮ ᱡᱟᱦᱟᱸ ᱱᱤᱛ ᱟᱯᱮ ᱛᱟᱞᱟᱨᱮ ᱦᱩᱰᱤᱧ ᱫᱷᱟᱨᱟ ᱵᱤᱪᱟᱹᱨ ᱥᱟᱢᱟᱝ ᱥᱟᱱᱟᱧ ᱠᱟᱱᱟ, ᱡᱟᱦᱟᱸ ᱨᱟᱭᱱᱟᱛᱷ ᱥᱟᱱᱛᱟᱲ ᱴᱤᱵᱷᱤ ᱫᱤᱥᱚᱢ ᱨᱤᱱᱤᱡ ᱨᱟᱭᱱᱟᱛᱷ ᱜᱚᱢᱠᱮ, ᱡᱟᱦᱟᱸ ᱠᱟᱛᱷᱟ ᱥᱮ ᱡᱟᱦᱟᱸ ᱵᱷᱤᱰᱤᱭᱳ ᱠᱞᱤᱯ ᱥᱟᱞᱠᱷᱟᱱ ᱢᱩᱨᱢᱩᱣᱟᱜ ᱫᱮᱠᱷᱟᱣ ᱠᱟᱫᱟ, ᱚᱱᱟ ᱟᱯᱮ ᱥᱟᱱᱟᱢ ᱦᱚᱲ ᱯᱮ ᱧᱮᱞ ᱫᱟᱲᱮᱭᱟᱜ ᱠᱟᱱ ᱜᱮᱭᱟ ᱟᱨ ᱯᱮ ᱧᱮᱞᱮᱫ ᱜᱮᱭᱟ ᱡᱮ ᱛᱤᱦᱤᱧ ᱨᱟᱭᱱᱟᱛᱷ ᱜᱚᱢᱠᱮ ᱥᱟᱞᱠᱷᱟᱱ ᱢᱩᱨᱢᱩ ᱵᱟᱨᱮᱛᱮ ᱪᱮᱫ ᱞᱮᱠᱟᱭ ᱨᱚᱲ ᱦᱚᱪᱚ ᱠᱟᱫᱟ, ᱡᱟᱦᱟᱸ ᱫᱚ ᱟᱭᱟᱜ ᱢᱮᱱ, ᱛᱤᱦᱤᱧ ᱥᱟᱞᱠᱷᱟᱱ ᱢᱩᱨᱢᱩ ᱥᱟᱹᱨᱤ ᱫᱷᱚᱨᱚᱢ ᱠᱳᱰ ᱧᱟᱢ ᱞᱟᱹᱜᱤᱫ ᱦᱚᱸᱭ ᱨᱚᱲ ᱨᱟᱠᱟᱵ ᱟᱠᱟᱫᱟ, ᱥᱮ ᱥᱟᱹᱨᱤ ᱫᱷᱚᱨᱚᱢ ᱠᱳᱰ ᱧᱟᱢᱚᱜᱼᱟ, ᱚᱱᱟ ᱦᱚᱸᱭ ᱢᱮᱢᱮᱱ ᱠᱟᱱᱟ᱾ ᱢᱮᱱᱠᱷᱟᱱ ᱱᱚᱣᱟ ᱯᱟᱨᱚᱢᱮᱱ ᱵᱷᱟᱨᱚᱛ ᱵᱚᱱᱫᱷ ᱥᱟᱨᱱᱟ ᱫᱷᱚᱨᱚᱢ ᱠᱳᱰ ᱞᱟᱹᱜᱤᱫ ᱪᱮᱫᱟᱜ ᱮ ᱰᱟᱠᱨᱟᱣ ᱠᱮᱜᱼᱟ, ᱥᱮ ᱱᱚᱣᱟ ᱵᱚᱱᱫᱷ ᱥᱟᱨᱱᱟ ᱫᱷᱚᱨᱚᱢ ᱞᱟᱹᱜᱤᱫ ᱪᱮᱫᱟᱜ ᱮ ᱠᱟᱹᱢᱤ ᱠᱮᱜᱼᱟ? ᱱᱚᱣᱟᱛᱮ ᱟᱭᱟᱜ ᱢᱮᱱ ᱡᱮ ᱥᱟᱞᱠᱷᱟᱱ ᱢᱩᱨᱢᱩ ᱫᱚ ᱢᱤᱫ ᱨᱚᱠᱚᱢ ᱨᱟᱡᱽᱱᱳᱭᱛᱤᱠ ᱥᱮ ᱮᱴᱟᱜ ᱪᱤᱱᱛᱟᱹ ᱵᱷᱟᱵᱽᱱᱟ ᱱᱚᱣᱟ ᱪᱮᱛᱟᱱ ᱨᱮᱭ ᱩᱭᱦᱟᱹᱨ ᱵᱷᱟᱵᱽᱱᱟ ᱦᱮᱱᱟᱜ ᱛᱟᱭᱟ᱾ ᱡᱟᱦᱟᱸ ᱨᱟᱭᱱᱟᱛᱷ ᱜᱚᱢᱠᱮᱭᱟᱜ ᱢᱮᱱ ᱞᱮᱠᱟᱛᱮ ᱱᱩᱭ ᱫᱚ ᱢᱮᱱ ᱦᱚᱪᱚᱭᱮᱫᱟ ᱡᱮ ᱥᱟᱞᱠᱷᱟᱱ ᱢᱩᱨᱢᱩ ᱜᱚᱢᱠᱮ ᱫᱚ ᱛᱤᱦᱤᱧ ᱥᱟᱱᱛᱟᱲ ᱥᱚᱢᱟᱡᱽ, ᱥᱟᱱᱛᱟᱲ ᱟᱜ ᱥᱟᱹᱨᱤ ᱫᱷᱚᱨᱚᱢ ᱛᱤᱦᱤᱧ ᱢᱟᱞᱚᱴ ᱞᱟᱹᱜᱤᱫ ᱜᱮ ᱛᱤᱦᱤᱧ ᱥᱟᱞᱠᱷᱟᱱ ᱢᱩᱨᱢᱩ ᱥᱟᱨᱱᱟ ᱫᱷᱚᱨᱚᱢ ᱠᱳᱰ ᱞᱟᱹᱜᱤᱫ ᱵᱷᱟᱨᱚᱛ ᱵᱚᱱᱫᱤ ᱠᱚᱨᱟᱣ ᱠᱮᱜᱼᱟ᱾ ᱛᱚ ᱚᱱᱟ ᱛᱟᱞᱟᱨᱮ ᱡᱟᱦᱟᱸ ᱵᱷᱤᱰᱤᱭᱳ ᱠᱞᱤᱯ ᱮ ᱫᱮᱠᱷᱟᱣ ᱠᱟᱫᱟᱭ, ᱚᱱᱟᱨᱮ ᱡᱟᱦᱟᱸ ᱠᱟᱛᱷᱟᱭ ᱞᱟᱹᱭ ᱦᱚᱪᱚ ᱠᱟᱜᱼᱟᱭ, ᱢᱮᱱᱠᱷᱟᱱ ᱱᱩᱭ ᱨᱟᱭᱱᱟᱛᱷ ᱜᱚᱢᱠᱮ ᱫᱚ ᱤᱧᱟᱹᱜ ᱵᱤᱪᱟᱹᱨ ᱛᱮ ᱤᱧ ᱡᱟᱦᱟᱸᱧ ᱵᱩᱡᱷᱟᱹᱣ ᱠᱮᱜᱼᱟ, ᱱᱩᱭ ᱫᱚ ᱥᱮᱛᱟ ᱠᱷᱚᱱᱟᱜ ᱦᱚᱸ ᱚᱫᱷᱚᱢ ᱱᱤᱨᱞᱚᱡᱽᱡᱟ ᱠᱟᱱᱟᱭ᱾ ᱢᱤᱫᱴᱤᱡ ᱥᱮᱛᱟ ᱠᱩᱛᱩ ᱠᱩᱛᱩᱣᱟᱭ ᱨᱮᱦᱚᱸᱭ ᱵᱩᱡᱟ, ᱞᱮᱣᱦᱟᱭ ᱨᱮᱦᱚᱸᱭ ᱵᱩᱡᱟ, ᱢᱮᱱᱠᱷᱟᱱ ᱵᱟᱡᱟᱨ ᱨᱮ ᱱᱤᱛ ᱱᱚᱝᱠᱟ ᱥᱮᱛᱟ ᱠᱚ ᱟᱹᱥᱩᱞ ᱟᱠᱟᱫ ᱠᱚᱣᱟ, ᱥᱟᱱᱟᱢ ᱞᱮᱠᱟᱱᱟᱜ ᱩᱱᱠᱩ ᱥᱮᱛᱟ ᱠᱚ ᱠᱟᱹᱢᱤᱭᱟ᱾ ᱛᱚ ᱱᱩᱭ ᱫᱚ ᱥᱮᱛᱟ ᱠᱷᱚᱱᱟᱜ ᱚᱫᱷᱚᱢ ᱠᱟᱱᱟᱭ᱾ ᱟᱯᱮ ᱱᱩᱭᱟᱜ ᱵᱷᱤᱰᱤᱭᱳ ᱧᱮᱞ ᱠᱟᱛᱮ ᱵᱤᱪᱟᱹᱨ ᱛᱟᱵᱚᱱ ᱯᱮ᱾ ᱛᱤᱦᱤᱧ ᱥᱟᱞᱠᱷᱟᱱ ᱢᱩᱨᱢᱩ ᱫᱚ ᱱᱚᱣᱟᱭ ᱞᱟᱹᱭ ᱠᱮᱜᱼᱟ ᱡᱮ ᱵᱷᱟᱨᱚᱛ ᱥᱚᱨᱠᱟᱨ ᱡᱩᱫᱤ ᱥᱟᱹᱨᱤ ᱫᱷᱚᱨᱚᱢ ᱠᱳᱰ ᱮ ᱮᱢᱚᱜᱼᱟ, ᱤᱧ ᱫᱚ ᱚᱱᱟ ᱨᱮᱦᱚᱸᱧ ᱵᱟᱛᱟᱣ ᱢᱤᱱᱟᱹᱧᱟ᱾ ᱧᱩᱛᱩᱢ ᱨᱮᱫᱚ ᱨᱮᱲᱦᱟ ᱵᱟᱹᱱᱩᱧᱟ᱾ ᱵᱷᱟᱨᱚᱛ ᱥᱚᱨᱠᱟᱨ ᱡᱟᱦᱟᱸ ᱧᱩᱛᱩᱢ ᱛᱮᱜᱮ ᱟᱵᱚ ᱫᱷᱚᱨᱚᱢ ᱡᱩᱲᱩᱭ ᱮᱢᱟ ᱵᱚᱱ ᱢᱟ, ᱱᱚᱣᱟ ᱠᱟᱛᱷᱟᱭ ᱞᱟᱹᱭ ᱠᱟᱫᱟ᱾ ᱟᱨ ᱚᱱᱟᱛᱮ ᱥᱟᱞᱠᱷᱟᱱ ᱢᱩᱨᱢᱩ ᱱᱤᱛ ᱡᱟᱦᱟᱸ ᱛᱤᱱ ᱠᱷᱚᱱ ᱱᱤᱛ ᱥᱟᱨᱱᱟ ᱫᱷᱚᱨᱚᱢ ᱟᱱᱫᱳᱞᱚᱱ ᱨᱮ ᱟᱬᱜᱚ ᱠᱟᱱᱟᱭ, ᱟᱹᱫᱤᱵᱟᱹᱥᱤ ᱠᱚᱣᱟᱜ ᱚᱥᱛᱤᱛᱛᱚ ᱵᱟᱧᱪᱟᱜ ᱞᱟᱹᱜᱤᱫ, ᱡᱟᱦᱟᱸ ᱟᱹᱫᱤᱵᱟᱹᱥᱤ ᱠᱚ ᱯᱨᱚᱠᱨᱤᱛᱤᱠ ᱯᱩᱡᱚᱠ ᱠᱟᱱᱟ ᱵᱚᱱ, ᱟᱨ ᱯᱨᱚᱠᱨᱤᱛᱚ ᱯᱩᱡᱚᱠ ᱦᱤᱥᱟᱹᱵ ᱛᱮ ᱟᱵᱚᱣᱟᱜ ᱫᱷᱚᱨᱚᱢ ᱠᱳᱰ ᱨᱮᱱᱟᱜ ᱞᱟᱹᱠᱛᱤ ᱢᱮᱱᱟᱜᱼᱟ᱾ ᱟᱨ ᱚᱱᱟ ᱞᱮᱠᱟᱛᱮ ᱱᱤᱛ ᱥᱟᱨᱱᱟ ᱫᱷᱚᱨᱚᱢ ᱟᱱᱫᱳᱞᱚᱱ ᱨᱟᱥᱴᱨᱤᱭᱚ ᱥᱛᱚᱨ ᱨᱮᱭ ᱟᱬᱜᱚ ᱠᱟᱱᱟ, ᱥᱮ ᱨᱟᱥᱴᱨᱤᱭᱚ ᱥᱛᱚᱨ ᱨᱮ ᱥᱟᱨᱱᱟ ᱫᱷᱚᱨᱚᱢ ᱠᱳᱰ ᱞᱟᱹᱜᱤᱫ ᱮ ᱟᱱᱫᱳᱞᱚᱱᱮᱜᱼᱟ᱾ ᱢᱮᱱᱠᱷᱟᱱ ᱱᱩᱭ ᱨᱟᱭᱱᱟᱛᱷ ᱟᱡ ᱫᱚ ᱢᱤᱫ ᱞᱮᱠᱟ ᱫᱚ ᱧᱩᱛᱩᱢ ᱯᱤᱪᱷᱮ ᱨᱮᱜᱮ ᱢᱮᱱᱟᱭᱟ᱾ ᱟᱨ ᱛᱤᱦᱤᱧ ᱥᱟᱹᱨᱤ ᱫᱷᱚᱨᱚᱢ ᱡᱟᱦᱟᱸᱭ ᱥᱟᱱᱛᱟᱲ ᱥᱚᱢᱟᱡᱽ ᱨᱮᱠᱚ ᱞᱟᱹᱭᱮᱜᱼᱟ, ᱥᱟᱹᱨᱤ ᱫᱷᱚᱨᱚᱢ, ᱥᱟᱹᱨᱤ ᱫᱷᱚᱨᱚᱢ ᱥᱟᱱᱛᱟᱲ ᱠᱚᱣᱟᱜ, ᱢᱮᱱᱠᱷᱟᱱ ᱱᱩᱠᱩ ᱥᱟᱹᱨᱤ ᱫᱷᱚᱨᱚᱢ ᱢᱮᱢᱮᱱ ᱦᱚᱲ ᱱᱤᱛ ᱦᱟᱹᱵᱤᱡ ᱥᱟᱹᱨᱤ ᱫᱷᱚᱨᱚᱢ ᱠᱳᱰ ᱠᱚᱞᱚᱢ ᱞᱟᱹᱜᱤᱫ ᱚᱠᱚᱭ ᱞᱤᱰᱟᱨ ᱦᱚᱸ, ᱚᱠᱚᱭ ᱟᱹᱭᱩᱨᱤᱭᱟᱹ ᱦᱚᱸ ᱱᱤᱛ ᱵᱟᱹᱱᱩᱜ ᱠᱚᱣᱟ ᱡᱮ ᱥᱟᱨᱱᱟ ᱫᱷᱚᱨᱚᱢ, ᱡᱮ ᱥᱟᱹᱨᱤ ᱫᱷᱚᱨᱚᱢ ᱟᱵᱚ ᱠᱳᱰ ᱠᱚᱞᱚᱢ ᱪᱚᱭᱟᱵᱚᱱ᱾ ᱡᱟᱦᱟᱸ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱩᱱᱤᱭᱟᱜ ᱡᱩᱫᱤ ᱵᱤᱪᱟᱹᱨ ᱵᱚᱱ ᱧᱮᱞ ᱞᱮᱠᱷᱟᱱ, ᱥᱮᱫᱟᱭ ᱛᱟᱦᱮᱸ ᱠᱟᱱᱟ, ᱱᱤᱛ ᱦᱮᱱᱟᱜᱼᱟ, ᱫᱷᱤᱱᱟᱹᱱ ᱢᱮᱱᱟᱜᱼᱟ᱾ ᱡᱩᱫᱤ ᱫᱷᱚᱨᱚᱢ ᱠᱳᱰ ᱵᱟᱵᱚᱱ ᱧᱟᱢᱟ, ᱮᱱᱛᱮ ᱨᱮᱦᱚᱸ ᱟᱵᱚᱣᱟᱜ ᱥᱟᱹᱨᱤ ᱫᱷᱚᱨᱚᱢ ᱫᱚ ᱛᱟᱦᱮᱱᱟ᱾ ᱢᱮᱱᱠᱷᱟᱱ ᱱᱩᱭ ᱨᱟᱭᱨᱟᱛ ᱱᱩᱠᱩ ᱠᱚᱨᱮᱱ ᱥᱤᱥᱥᱚ ᱜᱮ ᱛᱤᱦᱤᱧ ᱟᱡ ᱮ ᱵᱩᱡᱷᱟᱹᱣ ᱠᱟᱫᱟ ᱡᱮ ᱛᱤᱦᱤᱧ ᱫᱚ ᱟᱵᱚᱣᱟᱜ ᱫᱷᱚᱨᱚᱢ ᱠᱳᱰ ᱞᱟᱹᱠᱛᱤᱭᱟ᱾ ᱢᱮᱱᱠᱷᱟᱱ ᱱᱩᱭ ᱫᱚ ᱱᱤᱭᱟᱹ ᱜᱮ ᱜᱚᱴᱟᱭᱮᱜᱼᱟ ᱡᱮ ᱥᱟᱱᱛᱟᱲ ᱠᱚᱣᱟᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱫᱚ ᱢᱩᱸᱰᱟᱹ ᱳᱨᱟᱝ ᱠᱚᱣᱟᱜ, ᱮᱴᱟᱜ ᱟᱹᱫᱤᱵᱟᱹᱥᱤ ᱠᱚᱣᱟᱜ᱾ ᱛᱚ ᱱᱚᱣᱟ ᱵᱷᱤᱰᱤᱭᱳ ᱠᱞᱤᱯ ᱨᱮ ᱡᱟᱦᱟᱸ ᱠᱟᱛᱷᱟᱭ ᱨᱚᱲ ᱦᱚᱪᱚ ᱟᱠᱟᱫᱼᱟ ᱡᱮ 18 ᱥᱮᱨᱢᱟ ᱟᱪᱟᱨ ᱠᱟᱛᱮ, ᱵᱤᱪᱟᱹᱨ ᱠᱟᱛᱮ ᱫᱷᱚᱨᱚᱢ ᱠᱚ ᱧᱟᱢ ᱞᱮᱜᱼᱟ᱾ ᱟᱵᱚ ᱱᱚᱣᱟ ᱵᱚᱱ ᱧᱮᱞ ᱫᱟᱲᱮᱭᱟᱜᱼᱟ, ᱵᱤᱱᱛᱤ ᱵᱟᱠᱷᱮᱲ ᱨᱮ ᱱᱚᱣᱟ ᱯᱟᱸᱡᱟ ᱠᱟᱛᱮ ᱵᱚᱱ ᱧᱟᱢᱟ᱾ ᱛᱚ ᱱᱩᱭ ᱫᱚ ᱡᱟᱦᱟᱸ ᱞᱮᱠᱟ ᱤᱧᱤᱧ ᱞᱟᱹᱭ ᱯᱮ ᱠᱟᱱᱟ, ᱱᱩᱭ ᱫᱚ ᱥᱮᱛᱟ ᱠᱷᱚᱱᱟᱜ ᱚᱫᱚᱢ, ᱡᱟᱦᱟᱸ ᱞᱮᱠᱟ ᱫᱚ ᱥᱩᱠᱨᱤ ᱦᱚᱸ ᱱᱩᱭ ᱢᱮᱱ ᱜᱟᱱᱚᱜᱼᱟ᱾ ᱪᱮᱫᱟᱜ ᱥᱮ ᱱᱩᱭ ᱨᱟᱭᱱᱟᱛᱷ ᱫᱚ ᱱᱩᱭ ᱵᱤᱱᱛᱤ ᱵᱟᱠᱷᱮᱲ ᱟᱸᱡᱚᱢ ᱠᱟᱛᱮ ᱟᱵᱚ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱛᱤᱱᱟᱹᱜ ᱜᱮ ᱥᱟᱱᱛᱟᱲ ᱥᱚᱢᱟᱡᱽ ᱨᱮ ᱵᱤᱱᱛᱤ ᱵᱟᱠᱷᱮᱲ ᱜᱩᱨᱩᱣᱟᱱ ᱠᱚ ᱢᱮᱱᱟᱜ ᱠᱚᱣᱟ, ᱢᱮᱱ ᱜᱟᱱᱚᱜᱼᱟ, ᱠᱟᱨᱟᱢ ᱜᱩᱨᱩ ᱠᱚᱜᱮ ᱱᱚᱣᱟ ᱡᱚᱢᱥᱤᱢ ᱵᱤᱱᱛᱤ, ᱠᱟᱨᱟᱢ ᱵᱤᱱᱛᱤ ᱛᱟᱞᱟᱨᱮ ᱡᱟᱦᱟᱸ ᱵᱤᱱᱛᱤ ᱵᱟᱠᱷᱮᱲ ᱛᱮ ᱠᱟᱨᱟᱢ ᱜᱩᱨᱩ ᱠᱚ ᱞᱟᱹᱭ ᱟᱹᱜᱩ ᱟᱠᱟᱫ ᱵᱚᱱᱟ, ᱟᱹᱰᱤ ᱥᱟᱸᱜᱮ ᱦᱚᱲ ᱵᱚᱱ ᱵᱟᱲᱟᱭᱟ ᱡᱮ 10 ᱤᱥᱤ ᱥᱮᱨᱢᱟ ᱡᱟᱦᱟᱸ ᱟᱪᱟᱨ ᱵᱤᱪᱟᱹᱨ ᱠᱟᱛᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱫᱷᱚᱨᱚᱢ ᱫᱚᱠᱚ ᱯᱟᱸᱡᱟ ᱞᱮᱜᱼᱟ ᱥᱮ ᱠᱚ ᱜᱚᱴᱟ ᱞᱮᱜᱼᱟ, ᱢᱮᱱᱠᱷᱟᱱ ᱫᱷᱚᱨᱚᱢ ᱧᱩᱛᱩᱢ ᱫᱚ ᱵᱟᱠᱚ ᱪᱷᱟᱹᱴᱭᱟᱹᱨ ᱞᱮᱜᱼᱟ᱾ ᱟᱨ ᱚᱱᱟ ᱠᱟᱨᱚᱱ ᱛᱮ ᱱᱤᱛᱚᱜ ᱵᱷᱟᱨᱚᱛ ᱫᱤᱥᱚᱢ ᱨᱮ ᱡᱟᱦᱟᱸ ᱴᱚᱴᱷᱟ ᱨᱮᱜᱮ ᱥᱟᱱᱛᱟᱲ ᱦᱚᱯᱚᱱ ᱢᱮᱱᱟᱜ ᱵᱚᱱᱟ, ᱥᱟᱹᱨᱤ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱜᱼᱟ᱾ ᱪᱮᱫᱟᱜ? ᱠᱟᱨᱚᱱ ᱩᱱᱟᱹᱜ ᱡᱩᱜᱽ ᱨᱮ ᱡᱟᱦᱟᱸ ᱟᱪᱟᱨ ᱵᱤᱪᱟᱹᱨ ᱟᱵᱚ ᱦᱟᱯᱲᱟᱢ ᱠᱚ ᱚᱱᱟ ᱵᱚᱸᱜᱟ ᱴᱷᱟᱶ ᱠᱚ ᱧᱮᱞ ᱥᱮᱬᱟ ᱟᱹᱜᱩ ᱟᱠᱟᱫ ᱛᱮ ᱱᱤᱛ ᱦᱟᱹᱵᱤᱡ ᱟᱵᱚ ᱚᱱᱟ ᱵᱚᱸᱜᱟ ᱴᱷᱟᱶ ᱵᱟᱵᱚᱱ ᱦᱤᱲᱤᱧ ᱟᱠᱟᱫᱼᱟ᱾ ᱡᱟᱦᱟᱸ ᱫᱚ ᱡᱟᱦᱮᱨ ᱨᱮ ᱟᱵᱚ ᱥᱟᱨᱡᱚᱢ ᱫᱟᱨᱮ ᱥᱟᱞᱟᱜ ᱛᱮ ᱮᱢᱟᱱ ᱫᱟᱨᱮ ᱦᱚᱸ ᱛᱟᱦᱮᱱᱟ, ᱢᱮᱱᱠᱷᱟᱱ ᱥᱟᱨᱡᱚᱢ ᱫᱟᱨᱮ ᱫᱚ ᱡᱟᱦᱮᱨ ᱛᱷᱟᱱ ᱨᱮᱵᱚᱱ ᱛᱷᱟᱯᱚᱱ ᱟᱠᱟᱫ ᱜᱮᱭᱟ, ᱥᱮ ᱚᱱᱟ ᱫᱟᱨᱮ ᱵᱩᱴᱟᱹ ᱨᱮᱵᱚ ᱟᱵᱚᱱ ᱡᱟᱦᱮᱨ ᱵᱚᱱ ᱵᱚᱸᱜᱟᱜ ᱠᱟᱱ ᱜᱮᱭᱟ᱾ ᱢᱮᱱᱠᱷᱟᱱ ᱛᱤᱦᱤᱧ ᱡᱟᱦᱟᱸ ᱥᱟᱹᱨᱤ ᱫᱷᱚᱨᱚᱢ ᱠᱟᱛᱷᱟ ᱱᱩᱭ ᱨᱟᱭᱱᱟᱛᱷ ᱜᱚᱢᱠᱮᱭ ᱞᱟᱹᱭᱮᱜᱼᱟ, ᱱᱚᱣᱟ ᱚᱠᱚᱭ ᱜᱩᱨᱩ ᱦᱚᱸ ᱟᱵᱚᱣᱟᱜ ᱫᱷᱚᱨᱚᱢ ᱧᱩᱛᱩᱢ ᱫᱚ ᱥᱟᱹᱨᱤ ᱠᱟᱱᱟ ᱢᱮᱱᱛᱮ ᱵᱟᱝ ᱠᱚ ᱵᱟᱪᱷᱟᱣ ᱟᱠᱟᱫᱟ ᱥᱮ ᱵᱟᱝ ᱠᱚ ᱞᱟᱹᱭ ᱥᱚᱫᱚᱨ ᱟᱠᱟᱫᱟ᱾ ᱠᱟᱨᱚᱱ ᱫᱚ ᱟᱵᱚᱣᱟᱜ ᱫᱷᱚᱨᱚᱢ ᱨᱮᱱᱟᱜ ᱧᱩᱛᱩᱢ ᱨᱮᱱᱟᱜ ᱞᱟᱹᱠᱛᱤ ᱵᱟᱭ ᱛᱟᱦᱮᱸ ᱠᱟᱱᱟ᱾ ᱟᱨ ᱱᱩᱱᱟᱹᱜ ᱜᱮ ᱡᱩᱫᱤ ᱱᱩᱭ ᱱᱚᱣᱟᱭ ᱵᱟᱲᱟᱭ ᱠᱟᱱ ᱛᱟᱦᱮᱱᱟ ᱡᱮ ᱥᱟᱹᱨᱤ ᱫᱷᱚᱨᱚᱢ ᱟᱵᱚ ᱦᱟᱯᱲᱟᱢ ᱠᱚ ᱵᱤᱱᱛᱤ ᱵᱟᱠᱷᱮᱲ ᱛᱮ ᱥᱟᱹᱨᱤ ᱫᱷᱚᱨᱚᱢ ᱟᱵᱚ ᱥᱟᱱᱛᱟᱲ ᱦᱚᱯᱚᱱᱟᱜ ᱧᱩᱛᱩᱢ ᱫᱚ ᱥᱟᱹᱨᱤ ᱫᱷᱚᱨᱚᱢ ᱠᱟᱱᱟ, ᱱᱚᱣᱟ ᱠᱚ ᱵᱟᱰᱟᱭ ᱞᱮᱠᱷᱟᱱ ᱟᱵᱚ ᱱᱤᱛᱟᱜ ᱡᱮᱱᱟᱨᱮᱥᱚᱱ ᱠᱷᱚᱱᱟᱜ ᱞᱟᱦᱟ ᱡᱮᱱᱟᱨᱮᱥᱚᱱ ᱟᱵᱚ ᱡᱩᱫᱤ ᱵᱚᱱ ᱧᱮᱞ ᱫᱟᱲᱮᱭᱟᱜᱼᱟ, ᱟᱵᱚ ᱵᱟᱵᱟ ᱛᱟᱠᱚ, ᱵᱟᱹᱯᱩ ᱛᱟᱠᱚ, ᱫᱟᱫᱟ ᱦᱟᱲᱟᱢ ᱛᱟᱠᱚ, ᱩᱱᱠᱩᱣᱟᱜ ᱧᱩᱛᱩᱢ ᱨᱮ ᱡᱟᱦᱟᱸ ᱢᱮᱱᱟᱜᱼᱟ ᱫᱷᱚᱨᱚᱢ ᱞᱮᱠᱟᱛᱮ ᱦᱤᱱᱫᱩ, ᱚᱠᱚᱭ ᱫᱚ ᱢᱩᱥᱞᱤᱢ, ᱚᱠᱚᱭ ᱫᱚ ᱠᱷᱨᱤᱥᱴᱟᱱ, ᱪᱮᱫᱟᱜ ᱦᱩᱭ ᱞᱮᱱᱟ? ᱩᱱᱠᱩ ᱵᱟᱰᱟᱭ ᱞᱮᱠᱷᱟᱱ ᱩᱱᱠᱩ ᱦᱤᱱᱫᱩ ᱵᱟᱠᱚ ᱚᱞ ᱦᱚᱪᱚ ᱠᱚ ᱠᱮᱭᱟ, ᱢᱩᱥᱞᱤᱢ ᱵᱟᱠᱚ ᱚᱞ ᱦᱚᱪᱚ ᱠᱮᱭᱟ, ᱠᱷᱨᱤᱥᱴᱟᱱ ᱵᱟᱠᱚ ᱚᱞ ᱦᱚᱪᱚ ᱠᱮᱭᱟ, ᱥᱟᱹᱨᱤ ᱫᱷᱚᱨᱚᱢ ᱠᱚ ᱚᱞ ᱦᱚᱪᱚ ᱠᱮᱭᱟ᱾ ᱱᱚᱣᱟ ᱛᱮ ᱯᱨᱚᱢᱟᱱᱤᱛᱚᱜ ᱠᱟᱱᱟ ᱟᱵᱚᱣᱟᱜ ᱧᱩᱛᱩᱢ ᱫᱚ ᱥᱮᱫᱟᱭ ᱡᱩᱜᱽ ᱨᱮ ᱵᱟᱝ ᱠᱚ ᱪᱷᱟᱹᱴᱭᱟᱹᱨ ᱠᱟᱫᱟ᱾ ᱡᱚᱠᱷᱚᱱ ᱜᱮ ᱵᱷᱟᱨᱚᱛ ᱫᱤᱥᱚᱢ ᱥᱟᱹᱫᱷᱤᱱ ᱮᱱᱟ, ᱯᱷᱩᱨᱜᱟᱹᱞ ᱮᱱᱟ, ᱥᱮ ᱱᱚᱣᱟ ᱵᱷᱟᱨᱚᱛ ᱫᱤᱥᱚᱢ ᱨᱮ ᱮᱴᱟᱜ ᱡᱟᱹᱛᱤ ᱠᱚ ᱦᱮᱡ ᱠᱟᱛᱮ ᱟᱠᱚᱣᱟᱜ ᱫᱷᱚᱨᱚᱢ ᱧᱩᱛᱩᱢ ᱨᱮᱱᱟᱜ ᱫᱷᱚᱨᱚᱢ ᱥᱟᱞᱟᱜ ᱛᱮ ᱟᱠᱚ ᱯᱨᱚᱪᱟᱨ ᱯᱟᱥᱱᱟᱣ ᱨᱮᱠᱚ ᱟᱬᱜᱚᱭᱮᱱᱟ, ᱩᱱ ᱚᱠᱛᱚ ᱜᱮ ᱟᱵᱚᱨᱮᱱ ᱦᱟᱯᱲᱟᱢ ᱠᱚᱠᱚ ᱪᱷᱩᱴᱟᱹᱣ ᱮᱱᱟ ᱡᱮ ᱟᱵᱚᱣᱟᱜ ᱫᱷᱚᱨᱚᱢ ᱨᱮ ᱟᱵᱚ ᱦᱚᱸ ᱫᱷᱚᱨᱚᱢ ᱛᱟᱞᱟᱨᱮ ᱡᱩᱢᱤᱫ ᱠᱟᱛᱮᱫ ᱵᱚᱱ ᱛᱟᱦᱮᱱᱟ᱾ ᱟᱨ ᱚᱱᱟ ᱫᱷᱚᱨᱚᱢ ᱧᱩᱛᱩᱢ ᱛᱮ ᱪᱷᱟᱹᱴᱭᱟᱹᱨ ᱥᱮ ᱱᱤᱛ ᱟᱵᱚ ᱵᱷᱟᱨᱚᱛ ᱫᱤᱥᱚᱢ ᱯᱷᱩᱨᱜᱟᱹᱞ ᱠᱟᱛᱮᱫ ᱡᱟᱦᱟᱸ ᱥᱚᱝᱵᱤᱫᱷᱟᱱ ᱵᱮᱱᱟᱣ ᱮᱱᱟ, ᱥᱚᱝᱵᱤᱫᱷᱟᱱ ᱛᱟᱞᱟᱨᱮ ᱫᱷᱚᱨᱚᱢ ᱧᱩᱛᱩᱢ ᱥᱚᱝᱵᱤᱫᱷᱟᱱ ᱥᱤᱠᱨᱤᱛᱤ ᱥᱮ ᱨᱮᱡᱤᱥᱴᱟᱨ, ᱡᱟᱦᱟᱸ ᱫᱚ ᱢᱤᱫ ᱞᱮᱠᱟ ᱥᱚᱝᱵᱤᱫᱷᱟᱱ ᱨᱮ ᱟᱵᱚ ᱵᱚᱱ ᱫᱷᱚᱨᱚᱢ ᱵᱚᱱ ᱮᱱᱴᱨᱤ ᱦᱚᱪᱚᱭᱟ, ᱱᱚᱝᱠᱟᱱᱟᱜ ᱩᱭᱦᱟᱹᱨ ᱵᱷᱟᱵᱽᱱᱟ ᱠᱟᱛᱮᱫ ᱜᱮ ᱱᱤᱛ ᱟᱵᱚᱣᱟᱜ ᱫᱷᱚᱨᱚᱢ ᱪᱚᱨᱪᱟ ᱦᱮᱡ ᱟᱠᱟᱱᱟ᱾ ᱟᱨ ᱱᱚᱝᱠᱟ ᱠᱟᱛᱮᱫ ᱜᱮ ᱡᱟᱦᱟᱸ ᱡᱚᱭᱯᱟᱞ ᱥᱤᱝ ᱢᱩᱱᱰᱟ, ᱜᱩᱨᱩ ᱜᱚᱢᱠᱮ ᱨᱚᱜᱷᱩᱱᱟᱛᱷ ᱢᱩᱨᱢᱩ ᱥᱟᱞᱟᱜ ᱛᱮ ᱟᱹᱰᱤᱜᱟᱱ ᱟᱹᱫᱤᱵᱟᱹᱥᱤ ᱵᱚᱭᱦᱟ ᱢᱤᱥᱤ ᱠᱚ ᱡᱟᱣᱨᱟ ᱠᱟᱛᱮ ᱥᱟᱨᱱᱟ ᱫᱷᱚᱨᱚᱢ ᱠᱚ ᱜᱚᱴᱟ ᱞᱮᱜᱼᱟ, ᱡᱮ ᱟᱵᱚ ᱟᱹᱫᱤᱵᱟᱹᱥᱤ ᱠᱚᱫᱚ ᱥᱟᱨᱱᱟ ᱫᱷᱚᱨᱚᱢ᱾ ᱟᱨ ᱚᱱᱠᱟ ᱞᱮᱠᱟᱛᱮ ᱱᱤᱛ 2011 ᱥᱟᱞ ᱥᱮᱱᱥᱟᱥ ᱨᱮ ᱡᱟᱦᱟᱸ ᱧᱮᱞ ᱮᱱᱟ, ᱟᱹᱰᱤ ᱢᱟᱨᱟᱝ ᱥᱟᱨᱱᱟ ᱫᱷᱚᱨᱚᱢ ᱟᱫᱟᱨᱥ ᱠᱳᱰ ᱨᱮᱵᱚᱱ ᱚᱞ ᱞᱮᱜᱼᱟ᱾ ᱟᱨ ᱚᱱᱟ ᱠᱟᱨᱚᱱ ᱛᱮ ᱱᱤᱛ ᱥᱟᱞᱠᱷᱟᱱ ᱢᱩᱨᱢᱩ ᱧᱮᱞ ᱠᱮᱜᱼᱟ ᱡᱮ ᱱᱚᱣᱟ ᱜᱮ ᱠᱮᱴᱮᱡ ᱛᱟᱞᱮᱭᱟ ᱱᱤᱛ ᱥᱚᱨᱠᱟᱨ ᱴᱷᱮᱱ, ᱢᱟᱱᱮ ᱯᱩᱨᱩᱵ ᱞᱮᱠᱟᱛᱮ ᱱᱤᱛᱚᱜ 50 ᱞᱟᱠᱷ ᱟᱹᱫᱤᱵᱟᱹᱥᱤ ᱠᱚ ᱥᱟᱨᱱᱟ ᱠᱚ ᱚᱞ ᱠᱮᱜᱼᱟ, ᱢᱮᱱᱠᱷᱟᱱ ᱟᱢ ᱪᱮᱫᱟᱜ ᱱᱤᱛ ᱦᱟᱹᱵᱤᱡ ᱛᱮ ᱟᱞᱮ ᱟᱹᱫᱤᱵᱟᱹᱥᱤ ᱯᱨᱚᱠᱤᱛᱚ ᱯᱩᱡᱟᱹ ᱥᱟᱨᱱᱟ ᱫᱷᱚᱨᱚᱢ ᱠᱳᱰ ᱵᱟᱢ ᱚᱞ ᱠᱟᱜ, ᱡᱟᱦᱟᱸ ᱨᱮᱫᱚ ᱡᱚᱭᱱ ᱠᱚ 44 ᱞᱟᱠᱷ ᱨᱮᱢ ᱮᱢ ᱠᱟᱫ ᱠᱚᱣᱟ? ᱢᱮᱱᱠᱷᱟᱱ ᱛᱤᱦᱤᱧ ᱟᱵᱚ ᱥᱟᱹᱨᱤ ᱫᱷᱚᱨᱚᱢ ᱚᱱᱟ ᱥᱮᱱᱥᱟᱥ ᱨᱮ ᱛᱤᱱᱟᱹᱜ ᱵᱚᱱ ᱚᱞ ᱞᱮᱜᱼᱟ? ᱛᱚ ᱛᱤᱦᱤᱧ ᱱᱩᱭ ᱨᱟᱭᱱᱟᱛᱷ ᱜᱚᱢᱠᱮ, ᱩᱱᱟᱹᱜ ᱜᱮ ᱡᱩᱫᱤ ᱟᱢ ᱵᱟᱰᱟᱭᱟᱢ ᱡᱮ ᱟᱵᱚ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱠᱟᱱᱟ, ᱟᱨ ᱥᱟᱹᱨᱤ ᱫᱷᱚᱨᱚᱢ ᱡᱩᱫᱤ ᱠᱳᱰ ᱠᱚᱞᱚᱢ ᱵᱟᱭ ᱧᱟᱢᱟ, ᱛᱟᱦᱞᱮ ᱥᱟᱱᱛᱟᱲ ᱥᱚᱢᱟᱡᱽ ᱫᱷᱚᱨᱚᱢ ᱠᱚᱨᱚᱢ ᱟᱹᱨᱤᱪᱟᱹᱞᱤ ᱮᱠᱫᱚᱢ ᱱᱟᱥᱟᱣ ᱪᱟᱵᱟᱜᱼᱟ᱾ ᱮᱸᱰᱮᱠᱷᱟᱱ ᱪᱮᱫᱟᱜ ᱠᱮᱢᱮᱨᱟ ᱥᱟᱢᱟᱝ ᱨᱮ ᱵᱟᱝ ᱫᱩᱲᱩᱵ ᱠᱟᱛᱮ ᱥᱟᱹᱨᱤ ᱫᱷᱚᱨᱚᱢ ᱟᱹᱭᱩᱨᱤᱭᱟᱹ ᱠᱟᱛᱮ ᱱᱤᱛᱚᱜ ᱥᱟᱹᱨᱤ ᱫᱷᱚᱨᱚᱢ ᱚᱠᱟ ᱞᱮᱠᱟᱨᱮ ᱟᱵᱚ ᱠᱚᱞᱚᱢ ᱠᱳᱰ ᱵᱚᱱ ᱧᱟᱢᱟ, ᱱᱚᱣᱟ ᱨᱮᱱᱟᱜ ᱟᱱᱫᱳᱞᱚᱱ ᱨᱮ ᱠᱷᱟᱲ ᱠᱚᱜᱼᱟ, ᱱᱚᱣᱟ ᱟᱱᱫᱳᱞᱚᱱ ᱨᱮ ᱯᱨᱚᱪᱟᱨ ᱯᱟᱥᱱᱟᱣ ᱠᱮᱭᱟ? ᱢᱮᱱᱠᱷᱟᱱ ᱱᱤᱛ ᱦᱟᱹᱵᱤᱡ ᱥᱟᱞᱠᱷᱟᱱ ᱢᱩᱨᱢᱩ ᱪᱮᱫᱟᱜ ᱮᱢ ᱠᱚᱭᱚᱜ ᱟᱠᱟᱫᱮᱭᱟ? ᱥᱟᱞᱠᱷᱟᱱ ᱢᱩᱨᱢᱩ ᱯᱤᱪᱷᱮ ᱨᱮ ᱪᱮᱫᱟᱜ ᱪᱮᱱ ᱢᱮᱱᱟᱜ ᱢᱮᱭᱟ? ᱛᱮᱦᱮᱧ ᱱᱚᱝᱠᱟᱱ ᱟᱱᱫᱳᱞᱚᱱ ᱡᱩᱫᱤ ᱯᱮ ᱛᱤᱸᱜᱩᱭᱟ ᱥᱟᱹᱨᱤ ᱫᱷᱚᱨᱚᱢ ᱠᱳᱰ ᱠᱚᱞᱚᱢ ᱞᱟᱹᱜᱤᱫ, ᱥᱟᱞᱠᱷᱟᱱ ᱢᱩᱨᱢᱩ ᱫᱚ ᱪᱮᱫᱟᱜ ᱤᱧ ᱦᱚᱸᱧ ᱜᱚᱲᱚ ᱟᱯᱮᱭᱟ᱾ ᱠᱟᱨᱚᱱ ᱵᱷᱟᱨᱚᱛ ᱨᱮᱱ ᱟᱹᱫᱤᱵᱟᱹᱥᱤ ᱠᱚ ᱛᱮᱦᱮᱧ ᱦᱤᱱᱫᱩ, ᱢᱩᱥᱞᱤᱢ, ᱠᱷᱨᱤᱥᱴᱟᱱ, ᱵᱳᱫᱽᱫᱷᱚ, ᱡᱚᱭᱱᱚ, ᱥᱤᱠᱷ ᱵᱟᱝ ᱠᱟᱱᱟ ᱵᱚᱱ᱾ ᱟᱨ ᱥᱟᱱᱟᱢ ᱟᱹᱫᱤᱵᱟᱹᱥᱤ ᱜᱮ ᱟᱵᱚ ᱯᱨᱚᱠᱨᱤᱛᱤᱠ ᱯᱩᱡᱟᱹᱜ ᱠᱟᱱᱟ ᱵᱚᱱ᱾ ᱚᱱᱟ ᱦᱤᱥᱟᱹᱵ ᱛᱮ ᱟᱵᱚ ᱡᱟᱦᱟᱸ ᱧᱩᱛᱩᱢ ᱛᱮᱜᱮ ᱟᱵᱚ ᱵᱷᱟᱨᱚᱛ ᱥᱚᱨᱠᱟᱨ ᱫᱷᱚᱨᱚᱢ ᱠᱳᱰ ᱮ ᱮᱢᱟᱵᱚᱱ ᱢᱟ᱾ ᱛᱚ ᱱᱚᱣᱟ ᱟᱱᱫᱳᱞᱚᱱ ᱨᱮ ᱟᱢ ᱫᱚ ᱵᱟᱹᱱᱩᱢᱟ᱾ ᱛᱤᱦᱤᱧ ᱥᱟᱞᱠᱷᱟᱱ ᱢᱩᱨᱢᱩ ᱯᱤᱪᱷᱮ ᱨᱮ ᱟᱢ ᱟᱹᱰᱤ ᱞᱮᱠᱟᱱ ᱵᱟᱹᱲᱤᱡ ᱵᱟᱹᱲᱤᱡ ᱡᱤᱱᱤᱥ ᱵᱷᱤᱰᱤᱭᱳ ᱠᱚᱢ ᱟᱹᱜᱩ ᱵᱟᱲᱟᱭᱟ, ᱡᱟᱦᱟᱸ ᱫᱚᱠᱚ ᱢᱮᱱᱟ ᱦᱟᱹᱛᱤ ᱛᱟᱭᱚᱢ ᱨᱮ ᱥᱮᱛᱟ ᱵᱷᱩᱜ᱾ ᱴᱷᱤᱠ ᱟᱢ ᱚᱱᱠᱟᱱᱤᱡ ᱥᱮᱛᱟ ᱠᱟᱱᱟᱢ᱾ ᱛᱤᱦᱤᱧ ᱪᱮᱫ ᱜᱮ ᱵᱟᱢ ᱫᱟᱲᱮᱭᱟᱜᱼᱟ᱾ ᱯᱩᱝᱜᱩ ᱚᱵᱚᱥᱛᱟ ᱨᱮ ᱠᱚᱱᱚ ᱨᱚᱠᱚᱢ ᱛᱮ ᱵᱷᱤᱰᱤᱭᱳ ᱥᱟᱢᱟᱝ ᱨᱮ ᱫᱩᱲᱩᱵ ᱠᱟᱛᱮ ᱥᱟᱞᱠᱷᱟᱱ ᱢᱩᱨᱢᱩᱣᱟᱜ ᱱᱮᱜᱮᱴᱤᱵᱷ ᱡᱤᱱᱤᱥᱮᱢ ᱨᱚᱲ ᱨᱟᱠᱟᱵᱟ, ᱡᱟᱦᱟᱸ ᱫᱚ ᱵᱷᱟᱨᱚᱛ ᱫᱤᱥᱚᱢ ᱨᱮ ᱥᱟᱞᱠᱷᱟᱱ ᱢᱩᱨᱢᱩ ᱟᱞᱚ ᱠᱚ ᱜᱚᱲᱚᱣᱟᱭ ᱟᱨ ᱥᱟᱞᱠᱷᱟᱱ ᱢᱩᱨᱢᱩ ᱟᱹᱫᱤᱵᱟᱹᱥᱤ ᱠᱚ ᱟᱞᱚᱭ ᱡᱤᱛᱠᱟᱹᱨ ᱫᱟᱲᱮᱭᱟᱠᱚ ᱢᱟ᱾ ᱱᱚᱣᱟ ᱨᱮᱱᱟᱜ ᱟᱢᱟᱜ ᱜᱮ ᱩᱫᱽᱫᱮᱥᱥᱚ᱾ ᱟᱨ ᱡᱟᱦᱟᱸ ᱠᱟᱛᱷᱟ ᱟᱯᱮ ᱥᱟᱹᱨᱤ ᱫᱷᱚᱨᱚᱢ ᱦᱚᱲ ᱯᱮ ᱞᱟᱹᱭᱮᱜᱼᱟ, ᱡᱟᱦᱟᱸ SNB news ᱨᱮ ᱡᱟᱦᱟᱸ ᱟᱢ ᱨᱟᱭᱱᱟᱛᱷ ᱮᱢ ᱞᱟᱹᱭ ᱠᱮᱫᱟ ᱡᱮ ᱥᱟᱱᱟᱢ ᱥᱟᱱᱛᱟᱲ ᱜᱮ ᱟᱹᱫᱤᱵᱟᱹᱥᱤ ᱠᱟᱱᱟ ᱠᱚ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱦᱮᱸᱫᱟᱭᱟ ᱵᱚᱠᱟ, ᱟᱢ ᱱᱚᱣᱟ ᱵᱩᱡᱷᱟᱹᱣ ᱛᱮ ᱦᱩᱭᱩᱜᱼᱟ, ᱛᱤᱦᱤᱧ ᱟᱹᱫᱤᱵᱟᱹᱥᱤ ᱦᱩᱭ ᱠᱟᱛᱮ, ᱛᱤᱦᱤᱧ ᱥᱟᱱᱛᱟᱲ ᱦᱚᱯᱚᱱ ᱦᱩᱭ ᱠᱟᱛᱮ, ᱛᱤᱦᱤᱧ ST certificate ᱪᱮᱫᱟᱜ ᱮᱢ ᱦᱟᱛᱟᱣ ᱮᱫᱟ? ᱥᱮᱰᱩᱞ ᱴᱨᱟᱭᱤᱵᱽ ᱥᱟᱨᱴᱤᱯᱷᱤᱠᱮᱴ ᱪᱮᱫᱟᱜ ᱮᱢ ᱦᱟᱛᱟᱣ ᱮᱫᱟ? ᱱᱚᱣᱟ ᱵᱩᱡᱷᱟᱹᱣ ᱠᱚᱢ᱾ ᱛᱤᱦᱤᱧ ᱫᱚ ᱡᱟᱹᱛᱤ ᱨᱮ ᱪᱮᱫᱟᱜ ᱵᱚᱱ ᱥᱚᱲᱮᱜ ᱠᱟᱱᱟ? ᱟᱨᱮ ᱟᱢ ᱛᱤᱱᱟᱹᱜ ᱴᱚᱭᱟ, ᱟᱢ ᱵᱩᱡᱷᱟᱹᱣ ᱢᱮ, ᱠᱷᱮᱨᱣᱟᱲ ᱵᱚᱝᱥᱚ ᱫᱚ ᱚᱠᱚᱭ ᱠᱚ ᱢᱮᱛᱟ ᱠᱚᱣᱟ? ᱱᱚᱣᱟ ᱵᱩᱡᱷᱟᱹᱣ ᱢᱮ᱾ ᱛᱤᱦᱤᱧ ᱠᱮᱢᱮᱨᱟ ᱥᱟᱢᱟᱝ ᱨᱮᱢ ᱦᱮᱡ ᱞᱮᱱᱟ, ᱞᱟᱹᱴᱩ ᱞᱟᱹᱴᱩ ᱠᱟᱛᱷᱟ ᱟᱨ ᱞᱟᱹᱴᱩ ᱞᱟᱹᱴᱩ ᱥᱚᱣᱟᱞ, ᱟᱢᱟᱜ ᱢᱟᱹᱱᱤ ᱚᱨᱛᱷᱚ ᱩᱯᱟᱨᱡᱚᱱ ᱞᱟᱹᱜᱤᱫ ᱱᱚᱝᱠᱟᱱ ᱵᱷᱤᱰᱤᱭᱳ ᱠᱚᱢ ᱟᱹᱜᱩᱭᱮᱜᱼᱟ᱾ ᱵᱟᱥᱛᱚᱵ ᱨᱮ ᱟᱢᱟᱜ ᱵᱚᱦᱚᱜ ᱨᱮ ᱚᱱᱠᱟᱱᱟᱜ ᱪᱮᱫ ᱦᱚᱸ ᱵᱩᱫᱽᱫᱷᱤ ᱜᱮᱭᱟᱱ ᱵᱟᱹᱱᱩᱜ ᱛᱮ ᱛᱤᱦᱤᱧ ᱱᱚᱝᱠᱟ ᱠᱟᱹᱢᱤ ᱨᱮᱢ ᱪᱷᱩᱴᱟᱹᱣ ᱠᱟᱱᱟ᱾ ᱵᱟᱝᱠᱷᱟᱱ ᱫᱚ ᱥᱟᱹᱨᱤ ᱫᱷᱚᱨᱚᱢ ᱩᱱᱟᱹᱜ ᱠᱩᱥᱤᱭᱟᱜ, ᱩᱱᱟᱹᱜ ᱫᱩᱞᱟᱹᱲ ᱠᱷᱟᱡ ᱱᱤᱛ ᱥᱟᱹᱨᱤ ᱫᱷᱚᱨᱚᱢ ᱠᱳᱰ ᱠᱚᱞᱚᱢ ᱞᱟᱹᱜᱤᱫ ᱱᱮᱛᱨᱤᱛᱵ ᱨᱮᱢ ᱛᱟᱦᱮᱸ ᱠᱚᱜᱼᱟ, ᱟᱱᱫᱳᱞᱚᱱ ᱨᱮᱢ ᱛᱟᱦᱮᱸ ᱠᱚᱜᱼᱟ, ᱟᱨ ᱚᱱᱟ ᱥᱟᱹᱨᱤ ᱫᱷᱚᱨᱚᱢ ᱯᱨᱚᱪᱟᱨ ᱯᱨᱚᱥᱟᱨ ᱨᱮᱢ ᱛᱟᱦᱮᱸ ᱠᱚᱜᱼᱟ᱾ ᱱᱚᱣᱟᱛᱮ ᱟᱵᱚ ᱫᱤᱥᱚᱢ ᱦᱚᱲ ᱴᱷᱤᱠᱟᱹᱭ ᱢᱟ, ᱛᱤᱦᱤᱧ ᱥᱟᱞᱠᱷᱟᱱ ᱢᱩᱨᱢᱩ ᱵᱤᱨᱳᱫᱷᱤ ᱡᱟᱦᱟᱸ ᱞᱮᱠᱟ ᱠᱚ ᱪᱷᱩᱴᱟᱹᱣ ᱠᱟᱱᱟ, ᱱᱩᱭ ᱨᱟᱭᱱᱟᱛᱷ ᱜᱚᱢᱠᱮ ᱡᱟᱦᱟᱸ ᱞᱮᱠᱟ ᱥᱟᱞᱠᱷᱟᱱ ᱢᱩᱨᱢᱩ ᱪᱮᱛᱟᱱ ᱥᱟᱨᱱᱟ ᱫᱷᱚᱨᱚᱢ ᱵᱚᱱᱫ ᱵᱟᱠᱷᱨᱟᱛᱮ ᱡᱟᱦᱟᱸ ᱞᱮᱠᱟ ᱵᱷᱤᱰᱤᱭᱳᱭ ᱟᱹᱜᱩ ᱟᱠᱟᱫᱼᱟ, ᱱᱚᱣᱟ ᱫᱚ ᱤᱧ ᱤᱧᱟᱹᱜ ᱦᱤᱥᱟᱹᱵ ᱛᱮ ᱟᱹᱰᱤ ᱱᱤᱱᱫᱟᱹᱡᱚᱱᱚᱠ ᱠᱟᱱᱟ᱾ ᱢᱤᱫ ᱞᱮᱠᱟᱛᱮ ᱱᱩᱭ ᱟᱹᱫᱤᱵᱟᱹᱥᱤ ᱠᱚ ᱟᱞᱚ ᱠᱚ ᱞᱟᱦᱟᱜ ᱢᱟ, ᱱᱚᱝᱠᱟᱱᱟᱜ ᱟᱨ ᱠᱟᱹᱢᱤ ᱠᱟᱹᱢᱤ ᱠᱟᱱᱟ᱾ ᱛᱮᱦᱮᱧ ᱡᱚᱛᱚ ᱟᱹᱫᱤᱵᱟᱹᱥᱤ ᱠᱚ ᱛᱮᱦᱮᱧ ᱢᱤᱫᱴᱟᱝ ᱫᱷᱚᱨᱚᱢ ᱡᱩᱲᱩ ᱵᱚᱱ ᱧᱟᱢᱟ᱾ ᱛᱚ ᱛᱮᱦᱮᱧ ᱥᱟᱨᱱᱟ ᱵᱟᱝ ᱥᱟᱹᱨᱤ ᱵᱟᱝ ᱡᱟᱦᱟᱸ ᱧᱩᱛᱩᱢ ᱛᱮᱜᱮ ᱵᱷᱟᱨᱚᱛ ᱥᱚᱨᱠᱟᱨ ᱫᱷᱚᱨᱚᱢ ᱡᱩᱲᱩᱭ ᱮᱢᱟᱵᱚᱱ ᱢᱟ, ᱱᱚᱝᱠᱟᱱᱟᱜ ᱵᱤᱪᱟᱹᱨ ᱱᱩᱭ ᱴᱷᱮᱡ ᱵᱟᱹᱱᱩᱜᱼᱟ᱾ ᱚᱱᱟᱛᱮ ᱛᱮᱦᱮᱧ ᱥᱟᱹᱨᱤ ᱫᱷᱚᱨᱚᱢ, ᱥᱟᱹᱨᱤ ᱫᱷᱚᱨᱚᱢ ᱢᱮᱱ ᱠᱟᱛᱮ ᱛᱮᱦᱮᱧ ᱯᱨᱚᱛᱛᱮᱠ ᱟᱹᱛᱩ ᱴᱚᱞᱟ ᱨᱮ ᱵᱚᱱ ᱧᱮᱞ ᱫᱟᱲᱮᱭᱟᱜ ᱠᱟᱱ ᱜᱮᱭᱟ, ᱟᱵᱚᱨᱮᱱ ᱦᱟᱯᱲᱟᱢ ᱠᱚ, ᱢᱟᱹᱡᱷᱤ ᱵᱟᱵᱟ, ᱱᱟᱭᱠᱮ ᱵᱟᱵᱟ ᱡᱩᱫᱤ ᱠᱚ ᱵᱟᱲᱟᱭ ᱠᱮᱭᱟ ᱡᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱮᱸᱰᱮᱠᱷᱟᱱ ᱫᱟᱨᱟᱭ ᱠᱟᱱ ᱫᱤᱱ ᱨᱮ ᱦᱤᱡᱩᱜ ᱠᱟᱱ ᱦᱟᱸᱜ ᱯᱮ ᱧᱮᱞ ᱫᱟᱲᱮᱭᱟᱜᱼᱟ ᱥᱚᱨᱚᱥᱚᱛᱤ ᱯᱩᱡᱟᱹ ᱚᱠᱟ ᱞᱮᱠᱟ ᱟᱹᱛᱩ ᱟᱹᱛᱩ ᱨᱮ ᱥᱚᱨᱚᱥᱚᱛᱤ ᱯᱩᱡᱟᱹ ᱠᱚ ᱢᱟᱱᱟᱣ ᱜᱩᱱᱟᱹᱣᱟ, ᱚᱠᱟ ᱞᱮᱠᱟ ᱠᱟᱹᱞᱤ ᱯᱩᱡᱟᱹ, ᱥᱤᱵ ᱯᱩᱡᱟᱹ, ᱫᱩᱨᱜᱟᱹ ᱯᱩᱡᱟᱹ ᱮᱢᱟᱱ ᱛᱮᱱᱟᱜ ᱵᱚᱸᱜᱟ ᱵᱩᱨᱩ ᱠᱚ ᱢᱟᱛᱟᱣ ᱠᱟᱱᱟ᱾ ᱮᱱᱛᱮ ᱨᱮᱦᱚᱸ ᱢᱟᱹᱡᱷᱤ ᱵᱟᱵᱟ, ᱱᱟᱭᱠᱮ ᱵᱟᱵᱟ ᱟᱹᱛᱩ ᱨᱮᱱ ᱠᱷᱟᱢ ᱠᱷᱩᱱᱴᱤ ᱠᱟᱱᱟ ᱠᱚ, ᱱᱩᱠᱩ ᱪᱮᱫᱟᱜ ᱵᱟᱠᱚ ᱢᱟᱱᱟ ᱵᱟᱨᱚᱱ ᱫᱟᱲᱮᱭᱟᱠᱚ ᱠᱟᱱᱟ? ᱛᱮᱦᱮᱧ ᱫᱚ ᱟᱵᱚᱣᱟᱜ ᱥᱟᱹᱨᱤ ᱫᱷᱚᱨᱚᱢ ᱠᱟᱱᱟ, ᱥᱟᱹᱨᱤ ᱫᱷᱚᱨᱚᱢ ᱵᱤᱨᱳᱫᱷᱤ ᱯᱮ ᱠᱟᱹᱢᱤ ᱠᱟᱱᱟ, ᱥᱟᱹᱨᱤ ᱫᱷᱚᱨᱚᱢ ᱢᱟᱞᱚᱴᱚᱜ ᱞᱮᱠᱟᱱᱟᱜ ᱱᱚᱝᱠᱟᱱ ᱯᱮ ᱠᱟᱹᱢᱤ ᱠᱟᱱᱟ᱾ ᱱᱚᱣᱟᱛᱮ ᱯᱩᱥᱴᱟᱹᱣᱚᱜ ᱠᱟᱱᱟ ᱛᱮᱦᱮᱧ ᱟᱵᱚᱣᱟᱜ ᱫᱷᱚᱨᱚᱢ ᱧᱩᱛᱩᱢ ᱪᱷᱟᱹᱴᱭᱟᱹᱨ ᱵᱟᱹᱱᱩᱜᱼᱟ᱾ ᱟᱨ ᱱᱚᱣᱟᱛᱮ ᱯᱩᱥᱴᱟᱹᱣᱚᱜ ᱠᱟᱱᱟ ᱟᱹᱛᱩ ᱫᱤᱥᱚᱢ ᱨᱮᱱ ᱥᱟᱸᱜᱮ ᱦᱚᱲ, ᱢᱟᱹᱡᱷᱤ, ᱱᱟᱭᱠᱮ, ᱠᱷᱟᱢ ᱠᱷᱩᱱᱴᱤ ᱥᱟᱞᱟᱜ ᱛᱮ ᱟᱹᱛᱩ ᱨᱮᱱ ᱛᱟᱲᱟ ᱯᱷᱟᱹᱠᱲᱟᱹᱜ ᱠᱚ ᱛᱮᱦᱮᱧ ᱫᱷᱚᱨᱚᱢ ᱠᱳᱰ ᱨᱮᱱᱟᱜ ᱛᱤᱱᱟᱹᱜ ᱞᱟᱹᱠᱛᱤ ᱢᱮᱱᱟᱜᱼᱟ, ᱱᱚᱣᱟ ᱵᱟᱝ ᱠᱚ ᱵᱟᱲᱟᱭᱟ᱾ ᱟᱨ ᱱᱚᱣᱟ ᱠᱟᱨᱚᱱ ᱛᱮ ᱟᱵᱚ ᱟᱹᱫᱤᱵᱟᱹᱥᱤ ᱠᱚ ᱫᱷᱚᱨᱚᱢ ᱡᱩᱲᱩ ᱱᱤᱛ ᱦᱟᱹᱵᱤᱡ ᱛᱮ ᱵᱷᱟᱨᱚᱛ ᱥᱚᱨᱠᱟᱨ ᱥᱮ ᱵᱷᱟᱨᱚᱛ ᱥᱚᱝᱵᱤᱫᱷᱟᱱ ᱨᱮᱱᱟᱜ ᱚᱫᱷᱤᱠᱟᱨ ᱠᱷᱚᱱᱟᱜ ᱵᱚᱧᱪᱤᱛ ᱢᱮᱱᱟᱜ ᱵᱚᱱᱟ᱾ ᱛᱚ ᱛᱮᱦᱮᱧ ᱟᱯᱮ ᱠᱚ ᱛᱟᱞᱟᱨᱮ ᱱᱚᱣᱟ ᱠᱷᱟᱴᱚ ᱢᱟᱪᱷᱟ ᱵᱤᱪᱟᱹᱨᱤᱧ ᱥᱟᱢᱟᱝ ᱠᱮᱜᱼᱟ᱾ ᱨᱟᱭᱱᱟᱛᱷ ᱜᱚᱢᱠᱮ, ᱟᱢ ᱵᱤᱪᱟᱹᱨ ᱠᱟᱛᱮᱫ ᱥᱩᱴᱷᱟᱹᱢ ᱥᱟᱺᱦᱤᱡ ᱵᱷᱤᱰᱤᱭᱳ ᱟᱲᱟᱜᱽ ᱢᱮ, ᱱᱟᱯᱟᱭ ᱥᱟᱺᱦᱤᱡ, ᱡᱟᱦᱟᱸᱛᱮ ᱟᱹᱫᱤᱵᱟᱹᱥᱤ ᱠᱚ ᱞᱟᱦᱟ ᱥᱮᱫ ᱵᱚᱱ ᱞᱟᱦᱟ ᱫᱟᱲᱮᱭᱟᱜ ᱢᱟ᱾ ᱱᱚᱛᱮ ᱥᱟᱱᱛᱟᱲᱮᱢ ᱞᱟᱹᱭ ᱟᱨ ᱟᱹᱫᱤᱵᱟᱹᱥᱤᱢ ᱞᱟᱹᱭ, ᱟᱹᱫᱤᱵᱟᱹᱥᱤ ᱜᱟᱛᱟᱠ ᱨᱮᱱ ᱥᱟᱱᱛᱟᱲ ᱠᱟᱱᱟᱢ ᱥᱮ, ᱟᱨ ᱚᱱᱟ ᱦᱤᱥᱟᱹᱵ ᱛᱮᱜᱮ ᱟᱢ ST certificate ᱮᱢ ᱦᱟᱛᱟᱣ ᱡᱚᱱᱚᱜ ᱠᱟᱱᱟ᱾ ᱟᱨ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱢᱤᱫᱚᱜ ᱞᱟᱹᱜᱤᱫ ᱜᱮ ᱱᱤᱛ ᱫᱷᱚᱨᱚᱢ ᱠᱳᱰ ᱞᱟᱹᱠᱛᱤ ᱢᱮᱱᱟᱜᱼᱟ, ᱡᱟᱦᱟᱸ ᱫᱚ ᱥᱚᱝᱨᱚᱠᱷᱚᱱ ᱢᱮᱱᱟᱜᱼᱟ ᱟᱹᱫᱤᱵᱟᱹᱥᱤ ᱧᱩᱛᱩᱢ ᱛᱮ, CNT ADPT ᱠᱟᱹᱱᱩᱱ ᱢᱮᱱᱟᱜᱼᱟ ᱟᱹᱫᱤᱵᱟᱹᱥᱤ ᱧᱩᱛᱩᱢ ᱛᱮ, ᱟᱨᱦᱚᱸ ᱟᱭᱢᱟ ᱞᱮᱠᱟᱱ ᱠᱟᱹᱱᱩᱱ ᱜᱮ ᱟᱹᱫᱤᱵᱟᱹᱥᱤ ᱠᱚ ᱢᱮᱱᱟᱜᱼᱟ᱾ ᱢᱮᱱᱠᱷᱟᱱ ᱟᱹᱫᱤᱵᱟᱹᱥᱤ ᱡᱩᱫᱤ ᱵᱟᱢ ᱡᱩᱢᱤᱫᱚᱜ ᱫᱟᱲᱮᱭᱟᱜᱼᱟ ᱢᱤᱫᱴᱟᱝ ᱫᱷᱚᱨᱚᱢ ᱨᱮ, ᱮᱸᱰᱮᱠᱷᱟᱱ ᱥᱟᱱᱟᱢ ᱞᱮᱠᱟᱱᱟᱜ ᱚᱫᱷᱤᱠᱟᱨ ᱟᱢ ᱵᱟᱢ ᱵᱟᱧᱪᱟᱣ ᱫᱟᱲᱮᱭᱟᱜᱼᱟ, ᱥᱟᱱᱟᱢ ᱞᱮᱠᱟᱱᱟᱜ ᱠᱚ ᱨᱮᱡ ᱫᱟᱲᱮᱭᱟᱢᱟ᱾ ᱟᱨ ᱱᱚᱣᱟ ᱠᱚ ᱨᱮᱡ ᱠᱷᱚᱱ ᱵᱟᱧᱪᱟᱜ ᱞᱟᱹᱜᱤᱫ ᱜᱮ ᱢᱤᱫᱴᱤᱡ ᱫᱷᱚᱨᱚᱢ ᱨᱮ ᱡᱩᱢᱤᱫᱚᱜ ᱞᱟᱹᱠᱛᱤ ᱢᱮᱱᱟᱜᱼᱟ᱾ ᱟᱨ ᱚᱱᱟ ᱢᱮᱱᱛᱮ ᱱᱚᱣᱟ ᱟᱞᱚᱢ ᱩᱭᱦᱟᱹᱨᱟ, ᱛᱮᱦᱮᱧ ᱢᱩᱸᱰᱟᱹ ᱠᱚᱫᱚ ᱥᱟᱨᱱᱟ ᱢᱟᱭᱟ ᱠᱚ ᱢᱮᱛᱟᱭ ᱠᱟᱱᱟ᱾ ᱟᱨᱮ ᱩᱱᱠᱩ ᱢᱩᱸᱰᱟᱹ ᱵᱷᱟᱥᱟᱛᱮ, ᱢᱩᱸᱰᱟᱹ ᱡᱟᱹᱛᱤ ᱞᱮᱠᱟᱛᱮ ᱟᱠᱚ ᱵᱚᱸᱜᱟ ᱟᱠᱚ ᱞᱮᱠᱟ ᱠᱚ ᱢᱮᱱ ᱫᱟᱲᱮᱭᱟᱠᱚᱣᱟ, ᱢᱮᱱᱠᱷᱟᱱ ᱥᱟᱨᱱᱟ ᱫᱷᱚᱨᱚᱢ ᱵᱚᱱ ᱢᱮᱱ ᱨᱮᱦᱚᱸ, ᱥᱟᱱᱛᱟᱲ ᱦᱚᱯᱚᱱ ᱵᱚᱱ ᱵᱟᱛᱟᱣ ᱨᱮᱦᱚᱸ, ᱟᱵᱚ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ ᱟᱨ ᱵᱚᱸᱜᱟ ᱛᱷᱟᱱ ᱫᱚ ᱡᱟᱦᱮᱨ ᱜᱮ ᱛᱟᱦᱮᱱᱟ᱾ ᱚᱱᱠᱟᱜᱮ ᱳᱨᱟᱝ ᱠᱚ, ᱚᱱᱠᱟᱜᱮ ᱞᱟᱲᱠᱟ, ᱵᱷᱩᱢᱤᱡᱽ, ᱮᱢᱟᱱ ᱛᱮᱢᱟᱱ ᱡᱟᱹᱛᱤ ᱠᱚ ᱟᱠᱚᱣᱟᱜ ᱚᱠᱟ ᱞᱮᱠᱟ ᱠᱟᱞᱪᱟᱨ ᱦᱮᱡ ᱟᱠᱟᱱᱟ, ᱢᱮᱱᱠᱷᱟᱱ ᱱᱚᱣᱟ ᱵᱟᱰᱟᱭ ᱠᱟᱢ, ᱵᱷᱟᱨᱚᱛ ᱫᱤᱥᱚᱢ ᱨᱮᱱ, ᱚᱱᱟ ᱫᱷᱟᱹᱨᱛᱤ ᱨᱮᱱ ᱡᱚᱛᱚ ᱟᱹᱫᱤᱵᱟᱹᱥᱤ ᱜᱮ ᱱᱮᱪᱟᱨ ᱠᱚ ᱵᱚᱸᱜᱟ ᱵᱩᱨᱩᱭᱟ, ᱫᱷᱤᱨᱤ ᱫᱟᱨᱮ ᱠᱚ ᱵᱚᱸᱜᱟᱜᱼᱟ, ᱟᱠᱚᱣᱟᱜ ᱵᱷᱟᱥᱟᱛᱮ ᱟᱞᱟᱜᱽ ᱟᱞᱟᱜᱽ ᱧᱩᱛᱩᱢ, ᱟᱠᱚᱣᱟᱜ ᱥᱚᱢᱟᱡᱽ ᱞᱮᱠᱟᱛᱮ ᱟᱞᱟᱜᱽ ᱟᱞᱟᱜᱽ ᱵᱮᱵᱚᱦᱟᱨ ᱛᱮᱠᱚ ᱯᱩᱡᱟᱹ ᱯᱟᱨᱵᱚᱱᱚᱜᱼᱟ᱾ ᱢᱮᱱᱠᱷᱟᱱ ᱩᱱᱠᱩ ᱠᱟᱱ ᱛᱟᱵᱚᱱ ᱜᱮᱭᱟ ᱠᱚ᱾ ᱱᱚᱣᱟ ᱟᱢ ᱵᱟᱰᱟᱭ ᱢᱮ ᱟᱨ ᱱᱚᱣᱟ ᱵᱩᱡᱷᱟᱹᱣ ᱢᱮ᱾ ᱟᱨ ᱵᱟᱝᱠᱷᱟᱱ ᱡᱟᱭᱡᱩᱜᱽ ᱥᱮᱛᱟ ᱥᱩᱠᱨᱤ ᱞᱮᱠᱟᱜᱮ ᱟᱢ ᱦᱚᱸᱢ ᱞᱚᱦᱚᱢᱚᱜᱼᱟ ᱟᱨ ᱥᱚᱢᱟᱡᱽ ᱨᱮᱱ ᱦᱚᱲ ᱦᱚᱸ ᱞᱚᱦᱚᱢ ᱰᱟᱦᱟᱨ ᱥᱮᱱᱮᱢ ᱤᱫᱤ ᱠᱚᱣᱟ᱾ ᱢᱟ ᱮᱱᱠᱷᱟᱱ ᱵᱚᱭᱦᱟ ᱟᱨ ᱢᱤᱥᱤ ᱠᱚ, ᱟᱯᱮ ᱛᱟᱞᱟᱨᱮ ᱦᱩᱰᱤᱧ ᱢᱟᱪᱷᱟ ᱵᱤᱪᱟᱹᱨᱤᱧ ᱥᱟᱢᱟᱝ ᱠᱮᱜᱼᱟ᱾ ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ? ᱟᱨ ᱱᱤᱛ ᱡᱟᱦᱟᱸᱭ ᱠᱚ ᱱᱚᱣᱟ ᱪᱮᱱᱮᱞ ᱟᱹᱣᱨᱤ ᱵᱚᱱ ᱥᱟᱵᱥᱠᱨᱟᱭᱤᱵ ᱢᱟ, ᱩᱥᱟᱹᱨᱟ ᱵᱚᱱ ᱥᱟᱵᱥᱠᱨᱟᱭᱤᱵ ᱠᱟᱜ ᱢᱟ᱾ ᱟᱨ ᱫᱟᱨᱟᱭ ᱠᱟᱱ ᱫᱤᱱ ᱨᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱟᱯᱮ ᱛᱟᱺᱜᱤ ᱨᱮ ᱛᱟᱦᱮᱱ ᱯᱮ᱾ ᱢᱟ ᱥᱟᱱᱟᱢ ᱠᱚ ᱡᱚᱦᱟᱨ᱾